ᱛᱮᱦᱮᱧ ᱠᱷᱚᱱ ᱮᱛᱚᱦᱚᱵ ᱟᱠᱟᱱᱟ ᱴᱟᱴᱟ ᱤᱱᱰᱤᱭᱟᱱ ᱯᱨᱤᱢᱤᱭᱟᱨ ᱞᱤᱜᱽ᱾ ᱱᱚᱣᱟ ᱫᱚ 16 ᱟᱱᱟᱜ IPL addition ᱠᱟᱱᱟ᱾ ᱱᱚᱣᱟ ᱴᱩᱨᱱᱟᱢᱮᱱᱴ ᱪᱟᱞᱟᱜᱼᱟ 31 ᱢᱟᱨᱪ ᱠᱷᱚᱱ 28 ᱢᱮ ᱫᱷᱟᱹᱵᱤᱡ ᱛᱮ᱾ ᱡᱚᱛᱚ ᱠᱚᱛᱮ 10 ᱜᱚᱴᱟᱝ ᱴᱤᱢ ᱫᱟᱣ ᱠᱚ ᱦᱟᱛᱟᱣ ᱮᱫᱟ᱾ 74 ᱜᱚᱴᱟᱝ ᱢᱮᱪ ᱦᱩᱭᱩᱜᱼᱟ᱾ ᱵᱟᱲᱟᱭ ᱛᱮᱱᱟᱜ ᱠᱟᱛᱷᱟ ᱠᱟᱱᱟ, ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱡᱚᱱᱚᱯᱨᱤᱭᱚ ᱴᱩᱨᱱᱟᱢᱮᱱᱴ ᱠᱟᱱᱟ ᱤᱱᱰᱤᱭᱟᱱ ᱯᱨᱤᱢᱤᱭᱟᱨ ᱞᱤᱜᱽ᱾ ᱛᱮᱦᱮᱧ ᱟᱦᱢᱮᱫᱟᱵᱟᱫᱽ ᱨᱮᱱᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱠᱷᱮᱞᱳᱰ ᱛᱩᱯᱩ ᱨᱮᱠᱤᱱ ᱟᱬᱜᱚᱱᱟ ᱞᱟᱦᱟ ᱫᱷᱟᱣ ᱨᱮᱱ ᱪᱟᱢᱯᱤᱭᱟᱱ ᱜᱩᱡᱽᱨᱟᱴ ᱴᱟᱭᱴᱮᱱᱥ ᱟᱨ ᱪᱮᱱᱱᱟᱭ ᱥᱩᱯᱟᱨ ᱠᱤᱝᱥ᱾ ᱠᱨᱤᱠᱮᱴ ᱤᱱ ᱤᱱᱰᱤᱭᱟ ᱱᱩᱠᱩ ᱠᱚ ᱪᱟᱞᱟᱣ ᱫᱟᱠᱚ᱾ ᱟᱨ ᱱᱚᱣᱟ ᱯᱳᱭᱞᱳ ᱮᱰᱤᱥᱚᱱ, ᱱᱚᱣᱟ ᱫᱚ ᱠᱷᱮᱞ ᱮᱛᱚᱦᱚᱵ ᱞᱮᱱᱟ ᱤᱱᱰᱤᱭᱟᱱ ᱯᱨᱤᱢᱤᱭᱟᱨ ᱞᱤᱜᱽ 208 ᱨᱮ ᱦᱩᱭ ᱞᱮᱱᱟ᱾ ᱟᱨ ᱢᱩᱪᱟᱹᱫ ᱡᱟᱦᱟᱸ ᱴᱩᱨᱱᱟᱢᱮᱱᱴ ᱦᱩᱭ ᱞᱮᱱᱟ 2022 ᱨᱮ ᱦᱩᱭ ᱞᱮᱱᱟ ᱱᱚᱣᱟ ᱤᱱᱰᱤᱭᱟᱱ ᱯᱨᱤᱢᱤᱭᱟᱨ ᱞᱤᱜᱽ, ᱩᱱ ᱡᱚᱠᱷᱚᱡ ᱜᱩᱡᱽᱨᱟᱴ ᱴᱟᱭᱴᱮᱱᱥ ᱪᱟᱢᱯᱤᱭᱟᱱ ᱠᱚ ᱵᱮᱱᱟᱣ ᱞᱮᱱᱟ᱾ ᱠᱟᱨᱮᱱᱴ ᱪᱟᱢᱯᱤᱭᱟᱱ ᱢᱮᱱᱟᱜ ᱠᱚᱣᱟ ᱜᱩᱡᱽᱨᱟᱴ ᱴᱟᱭᱴᱮᱱᱥ ᱟᱨ ᱡᱷᱚᱛᱚ ᱠᱷᱚᱱ ᱥᱟᱠᱥᱮᱥᱯᱷᱩᱞ ᱴᱤᱢ ᱢᱮᱱᱟᱜ ᱠᱚᱣᱟ ᱢᱩᱢᱵᱟᱭ ᱤᱱᱰᱤᱭᱟᱱᱥ᱾ ᱢᱚᱬᱮ ᱫᱷᱟᱣ ᱱᱚᱣᱟ ᱴᱟᱭᱴᱮᱞ ᱠᱚ ᱦᱟᱢᱮᱴ ᱟᱠᱟᱫᱟ᱾ ᱱᱤᱛ ᱫᱷᱟᱹᱵᱤᱡ ᱛᱮ ᱱᱚᱣᱟ ᱴᱩᱨᱱᱟᱢᱮᱱᱴ ᱨᱮ ᱡᱷᱚᱛᱚ ᱠᱷᱚᱱ ᱡᱟᱹᱥᱛᱤ ᱨᱟᱱ ᱵᱮᱱᱟᱣ ᱟᱠᱟᱫᱟᱭ ᱵᱤᱨᱟᱴ ᱠᱳᱦᱞᱤ᱾ ᱱᱤᱛ ᱫᱷᱟᱹᱵᱤᱡ ᱛᱮ 6624 ᱨᱟᱱ ᱵᱮᱱᱟᱣ ᱟᱠᱟᱫᱟᱭ ᱵᱤᱨᱟᱴ ᱠᱳᱦᱞᱤ ᱟᱨ ᱡᱷᱚᱛᱚ ᱠᱷᱚᱱ ᱡᱟᱹᱥᱛᱤ ᱣᱤᱠᱮᱴ ᱦᱟᱛᱟᱣ ᱟᱠᱟᱫᱟᱭ ᱣᱮᱥᱴ ᱤᱱᱰᱤᱭᱟᱱ ᱯᱮᱥᱟᱨ ᱰᱚᱭᱮᱱ ᱵᱨᱟᱵᱷᱳ᱾ ᱡᱷᱚᱛᱚ ᱠᱚᱛᱮ 183 ᱜᱚᱴᱟᱝ ᱣᱤᱠᱮᱴ ᱦᱟᱛᱟᱣ ᱟᱠᱟᱫᱟᱭ ᱰᱚᱭᱮᱱ ᱵᱨᱟᱵᱷᱳ ᱟᱨ ᱚᱱᱟᱜᱮ ᱡᱷᱚᱛᱚ ᱠᱷᱚᱱ ᱡᱟᱹᱥᱛᱤ ᱣᱤᱠᱮᱴ ᱠᱟᱱᱟ᱾ ᱡᱟᱦᱟᱸᱭ ᱡᱟᱦᱟᱸᱭ ᱴᱤᱢ ᱢᱮᱱᱟᱜ ᱠᱚᱣᱟ ᱩᱱᱠᱩ ᱫᱚ ᱱᱤᱭᱟᱹ ᱫᱷᱟᱣ ᱡᱟᱦᱟᱸᱭ ᱴᱤᱢ ᱫᱟᱣ ᱠᱚ ᱦᱟᱛᱟᱣ ᱮᱫᱟ ᱱᱚᱣᱟ ᱤᱱᱰᱤᱭᱟᱱ ᱯᱨᱤᱢᱤᱭᱟᱨ ᱞᱤᱜᱽ ᱨᱮ, ᱩᱱᱠᱩ ᱫᱚ ᱫᱤᱞᱞᱤ ᱠᱮᱯᱤᱴᱟᱞᱥ, ᱜᱩᱡᱽᱨᱟᱴ ᱴᱟᱭᱴᱮᱱᱥ, ᱪᱮᱱᱱᱟᱭ ᱥᱩᱯᱟᱨ ᱠᱤᱝᱥ, ᱠᱳᱞᱠᱟᱛᱟ ᱱᱟᱭᱤᱴ ᱨᱟᱭᱰᱟᱨᱥ, ᱞᱚᱠᱷᱱᱳ ᱥᱩᱯᱟᱨ ᱡᱟᱭᱮᱱᱴᱥ, ᱢᱩᱢᱵᱟᱭ ᱤᱱᱰᱤᱭᱟᱱᱥ, ᱯᱟᱧᱡᱟᱵᱽ ᱠᱤᱝᱥ, ᱨᱟᱡᱚᱥᱛᱷᱟᱱ ᱨᱚᱭᱟᱞᱥ, ᱨᱚᱭᱟᱞ ᱪᱮᱞᱮᱧᱡᱟᱨᱥ ᱵᱮᱝᱜᱟᱞᱳᱨ ᱟᱨ ᱥᱟᱱᱨᱟᱭᱡᱟᱨᱥ ᱦᱟᱭᱫᱨᱟᱵᱟᱫᱽ᱾